ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢ ᱯᱮᱭᱟ᱾ ᱛᱚᱵᱮ ᱛᱮᱦᱮᱧ ᱫᱚᱧ ᱦᱮᱡ ᱠᱟᱱᱟ BBC ᱟᱜ 110 ᱵᱟᱹᱪᱨᱤ ᱦᱤᱞᱢᱤᱞ ᱥᱟᱵᱷᱟ ᱨᱮᱭᱟᱜ ᱠᱟᱹᱢᱤ ᱞᱟᱹᱜᱤᱫ ᱛᱮ᱾ ᱟᱨ ᱱᱚᱜᱼᱚᱭ ᱯᱮ ᱧᱮᱞ ᱮᱫᱟ, ᱱᱚᱣᱟ ᱫᱚ ᱜᱤᱨᱡᱟᱹ ᱯᱮᱱᱰᱮᱞ ᱠᱟᱱᱟ, BBC conference ᱨᱮᱭᱟᱜ ᱟᱹᱰᱤ ᱢᱟᱨᱟᱝ ᱛᱮ ᱵᱮᱱᱟᱣ ᱠᱟᱱᱟ, ᱯᱨᱟᱭ ᱵᱮᱱᱟᱣ ᱥᱟᱹᱛᱟᱹᱜ ᱠᱟᱱᱟ, ᱥᱟᱹᱛ ᱞᱮᱠᱟ ᱥᱟᱹᱛ ᱮᱱᱟ᱾ ᱟᱨ ᱦᱟᱱᱮ ᱦᱟᱱᱟ ᱠᱚᱨᱮ ᱫᱚ ᱰᱮᱨᱟ ᱚᱲᱟᱜ ᱠᱚ ᱠᱟᱱᱟ, ᱚᱱᱟ ᱠᱚ ᱵᱚᱱ ᱧᱮᱞ ᱮᱫᱟ, ᱢᱤᱫ ᱵᱟᱨ ᱫᱚᱠᱟᱱ ᱠᱚ ᱚᱱᱟ ᱠᱚᱨᱮ ᱜᱮ ᱢᱮᱱᱟᱜᱼᱟ᱾ ᱟᱨ ᱦᱚᱸᱜᱼᱚᱭ ᱵᱚᱱ ᱧᱮᱞᱮᱫ, ᱱᱚᱣᱟ ᱠᱚᱦᱚᱸ ᱨᱮᱥᱴ ᱦᱟᱣᱩᱥ ᱠᱟᱱᱟ, ᱯᱮᱲᱟ ᱠᱚ, ᱟᱨ ᱦᱟᱱᱛᱮ ᱢᱟ ᱜᱤᱨᱡᱟᱹ ᱜᱮ᱾ ᱟᱨ ᱱᱚᱜᱼᱚ ᱱᱚᱰᱮ ᱟᱞᱮ ᱫᱚ ᱰᱮᱨᱟ ᱯᱮᱱᱰᱮᱞ ᱞᱮ ᱵᱮᱱᱟᱣ ᱮᱫᱟ ᱱᱚᱜᱼᱚᱭ᱾ ᱟᱨ ᱱᱚᱣᱟ ᱫᱚ ᱯᱟᱹᱭᱠᱷᱟᱱᱟ, ᱟᱨ ᱱᱚᱝᱠᱟ ᱞᱮᱛᱨᱟ ᱠᱚ ᱜᱤᱰᱤ ᱞᱟᱹᱜᱤᱫ ᱞᱮ ᱞᱟᱭᱮᱫ ᱠᱟᱱᱟ᱾ ᱚᱸᱰᱮ ᱞᱮᱴᱨᱤᱱ ᱨᱩᱢ, ᱱᱚᱣᱟ ᱜᱤᱰᱤ ᱞᱟᱹᱜᱤᱫ ᱛᱮ ᱱᱚᱣᱟ ᱫᱷᱟᱢᱟᱫᱷᱩᱢ ᱠᱚ ᱠᱟᱹᱢᱤ ᱠᱟᱱ ᱛᱟᱞᱮᱭᱟ ᱥᱮ ᱞᱮ ᱠᱟᱹᱢᱤᱭᱮᱫ ᱠᱟᱱᱟ᱾ ᱟᱫᱚ ᱧᱮᱞᱟ, ᱟᱨ ᱦᱟᱱᱟ ᱠᱚᱨᱮ ᱦᱚᱸ ᱮᱴᱟᱜ ᱮᱴᱟᱜ ᱢᱟᱱᱰᱤ ᱨᱮᱱ ᱦᱚᱸ ᱚᱱᱠᱟ ᱠᱚ ᱠᱟᱹᱢᱤᱭᱮᱫᱟ, ᱟᱞᱮ ᱢᱟᱱᱰᱤ ᱨᱮᱱ ᱦᱚᱸ᱾ ᱟᱨ ᱚᱱᱠᱟᱛᱮ ᱱᱚᱰᱮ ᱞᱮ ᱛᱟᱦᱮᱱᱟ᱾ ᱱᱚᱰᱮ ᱛᱟᱦᱮᱸ ᱠᱟᱛᱮ, ᱱᱚᱰᱮ ᱰᱮᱨᱟ ᱠᱟᱛᱮ ᱜᱮ ᱢᱟᱱᱮ ᱱᱚᱣᱟ ᱠᱚᱱᱯᱷᱟᱨᱮᱱᱥ ᱨᱮᱞᱮ ᱦᱮᱡ ᱢᱤᱫᱚᱜᱼᱟ ᱟᱨ ᱤᱥᱚᱨᱟᱜ ᱵᱚᱨᱫᱟᱱ ᱠᱚᱞᱮ ᱦᱟᱢᱮᱴᱟ᱾ ᱟᱨ ᱱᱚᱜᱼᱚ ᱱᱚᱣᱟ ᱫᱚ ᱠᱟᱱᱟ ᱠᱚᱭ ᱡᱚᱝ ᱚᱲᱟᱜ ᱥᱮ ᱠᱚ ᱢᱮᱱᱟ ᱯᱨᱮᱭᱟᱨ ᱦᱟᱣᱩᱥ᱾ ᱟᱨ ᱱᱚᱰᱮ ᱫᱚ ᱥᱤᱧ ᱧᱤᱫᱟᱹ 24 ᱜᱷᱚᱱᱴᱟ ᱠᱚᱭ ᱡᱚᱝ ᱛᱟᱦᱮᱱ ᱠᱟᱱᱟ᱾ ᱟᱨ ᱠᱚᱱᱯᱷᱟᱨᱮᱱᱥ ᱟᱹᱣᱨᱤ ᱪᱟᱵᱟᱜ ᱫᱷᱟᱹᱵᱤᱡ ᱱᱚᱰᱮ ᱠᱚᱭ ᱡᱚᱝ ᱫᱚ ᱛᱟᱦᱮᱱᱟ᱾ ᱟᱫᱚ ᱱᱚᱜᱼᱚᱭ ᱟᱞᱮᱭᱟᱜ ᱯᱮᱱᱰᱮᱞ ᱫᱚ ᱯᱨᱟᱭ ᱥᱟᱹᱛᱟᱹᱜ ᱠᱟᱱ ᱛᱟᱞᱮᱭᱟ, ᱟᱞᱮᱭᱟᱜ ᱦᱚᱸ ᱛᱟᱦᱮᱱ ᱯᱮᱱᱰᱮᱞ ᱥᱟᱹᱛ ᱞᱮᱠᱟᱞᱮ ᱥᱟᱹᱛ ᱠᱟᱫᱟ᱾ ᱛᱚᱵᱮ ᱟᱨᱦᱚᱸᱧ ᱧᱮᱞ ᱦᱚᱪᱚᱭᱮᱫ ᱵᱚᱱᱟ ᱱᱚᱜᱼᱚᱭ ᱜᱤᱨᱡᱟᱹ ᱯᱮᱱᱰᱮᱞ, ᱱᱚᱣᱟ ᱫᱚ ᱜᱮᱴ ᱠᱟᱱᱟ ᱟᱨ ᱱᱚᱰᱮ ᱠᱷᱚᱱ ᱜᱮ ᱵᱚᱞᱚᱜ ᱦᱩᱭᱩᱜᱼᱟ᱾ ᱟᱨ ᱱᱚᱣᱟ ᱜᱤᱨᱡᱟᱹ ᱯᱮᱱᱰᱮᱞ ᱫᱚ ᱯᱨᱟᱭ ᱥᱟᱹᱛ ᱱᱟ, ᱮᱠᱮᱱ ᱜᱮᱴ ᱜᱮ ᱥᱟᱨᱮᱡ ᱢᱮᱱᱟᱜᱼᱟ᱾ ᱟᱨ ᱵᱷᱤᱛᱨᱤ ᱥᱮᱫ ᱛᱷᱚᱲᱟ ᱰᱮᱠᱳᱨᱮᱥᱚᱱ, ᱱᱚᱣᱟ ᱵᱟᱨ ᱯᱮ ᱫᱤᱱ ᱨᱮᱜᱮ ᱱᱚᱣᱟ ᱠᱚᱫᱚ ᱥᱟᱹᱛᱟᱹᱜᱚᱜᱼᱟ᱾